ᱡᱷᱟᱲᱠᱷᱚᱸᱰ ᱯᱚᱱᱚᱛ ᱨᱮᱭᱟᱜ ᱯᱩᱨᱩᱵ ᱥᱤᱝᱵᱷᱩᱢ ᱜᱷᱟᱴᱥᱤᱞᱟᱹ ᱨᱮ ᱢᱮᱱᱟᱜ ᱯᱟᱣᱲᱟ ᱥᱤᱫᱩ ᱠᱟᱹᱱᱦᱩ ᱰᱟᱹᱦᱤ ᱨᱮ ᱵᱟᱨ ᱢᱟᱦᱟ ᱨᱮ ᱢᱮᱱᱫᱚ 22/6/24 ᱟᱨ 23/6/24 ᱦᱤᱞᱳᱜ ᱱᱟᱭ ᱱᱟᱯᱟᱭ ᱛᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞᱟᱜ ᱥᱮᱱᱮᱞᱮᱫ ᱥᱟᱹᱛ ᱥᱟᱯᱲᱟᱣ ᱮᱱᱟ᱾ ᱱᱚᱰᱮ ᱫᱮᱥ ᱫᱤᱥᱚᱢ ᱨᱮᱱ ᱢᱟᱹᱡᱷᱤ ᱯᱟᱨᱜᱟᱱᱟ ᱵᱟᱵᱟ, ᱟᱹᱠᱤᱞᱟᱱ ᱥᱩᱵᱩᱫᱤᱭᱟᱹ, ᱜᱟᱞᱚᱪᱤᱭᱟᱹ ᱟᱠᱚᱣᱟᱜ ᱫᱤᱥ ᱦᱩᱫᱤᱥ ᱠᱚ ᱪᱟᱞ ᱠᱮᱫᱟ᱾ ᱥᱟᱶᱛᱮ ᱱᱟᱯᱟᱭ ᱚᱨᱡᱚ ᱠᱚ ᱦᱟᱢᱮᱴ ᱟᱠᱟᱫ ᱯᱟᱹᱴᱷᱩᱣᱟᱹ ᱜᱤᱫᱽᱨᱟᱹ, ᱵᱟᱰᱚᱦᱤ, ᱚᱱᱚᱞᱤᱭᱟᱹ ᱢᱟᱹᱱ ᱠᱚ ᱪᱟᱞᱟᱫ ᱠᱚᱣᱟ᱾ ᱚᱱᱠᱟᱜᱮ ᱢᱟᱱᱣᱟ ᱞᱟᱹᱜᱤᱫ ᱟᱹᱰᱤ ᱡᱚᱛᱷᱟᱛ ᱮ ᱠᱟᱹᱢᱤᱭᱮᱫ ᱠᱷᱟᱹᱛᱤᱨ ᱵᱞᱟᱰᱢᱮᱱ ᱢᱟᱱᱚᱛᱟᱱ ᱨᱟᱡᱮᱥ ᱢᱟᱨᱰᱤ ᱟᱡᱟᱜ ᱦᱚᱲᱢᱚ ᱨᱮᱱᱟᱜ ᱢᱟᱭᱟᱢ ᱫᱟᱱ ᱤᱫᱤᱭᱮᱫ ᱠᱷᱟᱹᱛᱤᱨ ᱟᱨ ᱱᱩᱠᱩ ᱩᱫᱽᱜᱟᱹᱣ ᱠᱚ ᱞᱟᱹᱜᱤᱫ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱫᱚ ᱱᱚᱝᱠᱟᱱ ᱠᱟᱹᱢᱤ ᱦᱚᱨᱟᱭ ᱥᱟᱵ ᱟᱠᱟᱫᱟ᱾ ᱨᱟᱡᱮᱥ ᱢᱟᱨᱰᱤ ᱜᱚᱢᱠᱮ ᱫᱚ ᱚᱱᱠᱟ ᱪᱮᱫ ᱠᱚᱭ ᱠᱟᱹᱢᱤ ᱟᱠᱟᱫᱟ, ᱫᱤᱥᱚᱢ ᱛᱟᱞᱟᱨᱮ ᱟᱡᱟᱜ ᱧᱩᱛᱩᱢ ᱪᱷᱟᱨᱟᱣ ᱯᱟᱥᱱᱟᱣ ᱟᱠᱟᱱᱟ? ᱫᱮᱞᱟ ᱮᱱᱠᱷᱟᱱ ᱩᱱᱤᱭᱟᱜ ᱢᱤᱫ ᱵᱟᱨ ᱠᱟᱛᱷᱟ ᱵᱚᱱ ᱟᱸᱡᱚᱢ ᱜᱚᱫ ᱞᱮᱜᱮ᱾ ᱚᱱᱟ ᱛᱮᱜᱮ ᱠᱚ ᱢᱮᱛᱟ ᱵᱚᱱᱟ ᱟᱵᱚ ᱫᱚ ᱟᱹᱫᱤᱢ ᱟᱹᱫᱤᱵᱟᱹᱥᱤ᱾ ᱟᱵᱚ ᱢᱮᱱᱟᱜ ᱵᱚᱱᱟ ᱵᱚᱭᱦᱟ ᱢᱤᱫ ᱞᱮᱠᱟᱜᱮ᱾ ᱟᱵᱚ ᱢᱮᱱᱟᱜ ᱵᱚᱱ ᱵᱚᱭᱦᱟ ᱢᱤᱫ ᱞᱮᱠᱟᱜᱮ᱾ ᱵᱟᱵᱚᱱ ᱢᱤᱫᱚᱜᱼᱟ ᱵᱚᱭᱦᱟ ᱡᱟᱹᱛᱤ ᱫᱷᱚᱨᱚᱢ ᱠᱟᱹᱢᱤ ᱨᱮ᱾ ᱪᱮᱫᱟᱜ ᱵᱟᱵᱚᱱ ᱢᱤᱫᱚᱜᱼᱟ ᱡᱟᱹᱛᱤ ᱥᱟᱶᱛᱟ ᱫᱷᱚᱨᱚᱢ ᱠᱟᱹᱢᱤ ᱨᱮ? ᱢᱟᱹᱡᱷᱤ ᱯᱟᱨᱜᱟᱱᱟ ᱦᱚᱲ ᱠᱚ ᱛᱟᱲᱟᱢ ᱞᱟᱹᱜᱤᱫ ᱫᱮᱵᱚᱱ ᱢᱤᱫᱚᱜ᱾ ᱛᱚᱵᱮ ᱮᱱᱟᱝ ᱡᱟᱹᱛᱤ ᱥᱟᱶᱛᱟ ᱟᱹᱨᱤ ᱵᱟᱧᱪᱟᱜᱼᱟ ᱥᱟᱹᱨᱤ᱾ ᱛᱚᱵᱮ ᱮᱱᱟᱝ ᱡᱟᱹᱛᱤ ᱥᱟᱶᱛᱟ ᱟᱹᱨᱤ ᱵᱟᱧᱪᱟᱜᱼᱟ ᱥᱟᱹᱨᱤ᱾ ᱛᱚᱵᱮ ᱮᱱᱟᱝ ᱡᱟᱹᱛᱤ ᱥᱟᱶᱛᱟ ᱵᱟᱧᱪᱟᱜᱼᱟ ᱟᱹᱨᱤ ᱥᱟᱹᱨᱤ᱾ ᱡᱚᱦᱟᱨ ᱥᱟᱱᱟᱢ ᱫᱤᱥᱩᱣᱟᱹ ᱠᱚ᱾ ᱛᱮᱦᱮᱧ ᱫᱚ ᱦᱮᱡ ᱦᱩᱭ ᱟᱠᱟᱱᱟ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜ ᱜᱷᱟᱴᱥᱤᱞᱟᱹ ᱯᱨᱚᱠᱷᱚᱸᱰ ᱨᱮᱱᱟᱜ ᱯᱟᱣᱲᱟ ᱟᱹᱛᱩ ᱛᱮ᱾ ᱛᱮᱦᱮᱧ ᱚᱸᱰᱮ ᱢᱟᱹᱡᱷᱤ ᱯᱟᱨᱜᱟᱱᱟ ᱢᱟᱦᱟᱞ ᱨᱮᱭᱟᱜ 54 ᱟᱱᱟᱜ ᱥᱮᱱᱮᱞᱮᱫ ᱦᱩᱭᱩᱜ ᱠᱟᱱᱟ᱾ ᱚᱱᱟ ᱵᱚᱱ ᱧᱮᱞ ᱧᱟᱢᱮᱫ ᱜᱮᱭᱟ, ᱱᱚᱣᱟ ᱫᱚ ᱠᱩᱰᱟᱹᱢ ᱥᱮᱫ ᱠᱟᱱᱟ, ᱮᱱᱠᱷᱟᱱ ᱚᱱᱛᱮ ᱨᱮ ᱦᱩᱭᱩᱜ ᱠᱟᱱᱟ᱾ ᱟᱫᱚ ᱚᱱᱠᱟᱱ ᱚᱠᱛᱚ ᱨᱮ ᱟᱹᱰᱤ ᱜᱟᱱ ᱯᱮᱲᱟ ᱠᱚ ᱱᱮᱣᱛᱟ ᱟᱠᱟᱫ ᱠᱚᱣᱟ, ᱵᱟᱨᱛᱮ ᱟᱠᱟᱫ ᱠᱚᱣᱟ ᱠᱚ᱾ ᱚᱠᱚᱭ ᱠᱚ ᱟᱵᱚ ᱥᱟᱶᱛᱟ ᱞᱟᱹᱜᱤᱫ, ᱟᱵᱚᱣᱟᱜ ᱢᱟᱹᱱᱢᱤ ᱞᱟᱹᱜᱤᱫ ᱱᱟᱯᱟᱭ ᱱᱟᱯᱟᱭ ᱠᱚ ᱠᱟᱹᱢᱤ ᱠᱟᱱᱟ, ᱩᱱᱠᱩ ᱦᱚᱸ ᱱᱚᱣᱟ ᱢᱟᱦᱟᱞ ᱨᱮ ᱩᱱᱠᱩ ᱠᱚ ᱱᱮᱣᱛᱟ ᱟᱠᱟᱫ ᱠᱚᱣᱟ ᱟᱨ ᱢᱟᱹᱱ ᱠᱚ ᱪᱟᱞ ᱟᱠᱚ ᱠᱟᱱᱟ᱾ ᱠᱟᱨᱚᱱ ᱚᱱᱠᱟᱱ ᱚᱠᱛᱚ ᱨᱮ ᱛᱮᱦᱮᱧ ᱢᱤᱫᱴᱟᱝ ᱵᱚᱭᱦᱟ ᱵᱚᱱ ᱧᱟᱢ ᱟᱠᱟᱫᱮᱭᱟ, ᱚᱱᱠᱟᱱ ᱵᱚᱭᱦᱟ ᱠᱚ ᱱᱮᱣᱛᱟ ᱟᱠᱟᱫᱮᱭᱟ, ᱡᱟᱦᱟᱸᱭ ᱫᱚ ᱱᱩᱭ ᱵᱚᱱ ᱧᱮᱞᱮ ᱠᱟᱱ ᱜᱮᱭᱟ᱾ ᱢᱟᱱᱚᱛᱟᱱ ᱜᱚᱢᱠᱮ, ᱡᱚᱦᱟᱨ ᱜᱮ᱾ ᱡᱚᱦᱟᱨ᱾ ᱮᱱᱠᱷᱟᱱ ᱫᱮᱥ ᱫᱤᱥᱚᱢ ᱱᱤᱭᱩᱡᱽ ᱟᱹᱵᱤᱱᱮ ᱱᱮᱣᱛᱟ ᱠᱮᱫ ᱵᱤᱱᱟ ᱟᱨᱦᱚᱸ ᱢᱤᱫ ᱵᱟᱨ ᱠᱟᱛᱷᱟ ᱞᱟᱹᱭ ᱞᱟᱹᱜᱤᱫ᱾ ᱵᱟᱝᱢᱟ ᱵᱟᱲᱟᱭ ᱧᱟᱢ ᱮᱱᱟ, ᱟᱹᱵᱤᱱ ᱫᱚ ᱢᱟᱱᱣᱟ ᱞᱟᱹᱜᱤᱫ, ᱢᱟᱱᱣᱟ ᱵᱤᱨᱳᱫᱷ ᱞᱟᱹᱜᱤᱫ ᱟᱹᱰᱤ ᱱᱟᱯᱟᱭ ᱵᱤᱱ ᱠᱟᱹᱢᱤᱭᱮᱫᱼᱟ᱾ ᱚᱱᱟ ᱫᱚ ᱱᱤᱛᱚᱜ ᱟᱹᱵᱤᱱᱟᱜ ᱩᱯᱨᱩᱢ ᱞᱟᱦᱟ ᱫᱚ ᱟᱹᱵᱤᱱ ᱛᱮᱜᱮ ᱞᱟᱹᱭ ᱵᱤᱱ, ᱤᱱᱟᱹ ᱯᱚᱨᱮ ᱟᱹᱵᱤᱱ ᱪᱮᱫ ᱪᱮᱫ ᱠᱚᱵᱤᱱ ᱠᱟᱹᱢᱤ ᱠᱟᱱᱟ ᱢᱟᱱᱣᱟ ᱞᱟᱹᱜᱤᱫ, ᱟᱵᱚᱣᱟᱜ ᱥᱟᱶᱛᱟ ᱞᱟᱹᱜᱤᱫ, ᱚᱱᱟᱜᱮ ᱢᱤᱫ ᱵᱟᱨ ᱠᱟᱛᱷᱟ ᱟᱹᱵᱤᱱ ᱟᱞᱮ ᱛᱟᱞᱟᱨᱮ, ᱱᱚᱣᱟ ᱫᱮᱥ ᱫᱤᱥᱚᱢ ᱱᱤᱭᱩᱡᱽ ᱛᱟᱞᱟᱨᱮ ᱚᱱᱟ ᱥᱟᱢᱟᱝ ᱵᱤᱱ᱾ ᱟᱹᱞᱤᱧ ᱫᱚ ᱱᱟᱦᱟᱜ ᱡᱩᱜᱽᱥᱟᱞᱟᱭ ᱛᱚᱨᱚᱯ ᱨᱮᱱᱟᱝ ᱥᱟᱨᱡᱚᱢ ᱫᱟᱜ ᱜᱚᱨᱟᱢ ᱨᱤᱱᱤᱡ ᱢᱟᱹᱡᱷᱤ ᱦᱚᱯᱚᱱ ᱠᱟᱱᱟᱞᱤᱧ᱾ ᱢᱟᱹᱡᱷᱤ ᱵᱟᱵᱟ ᱟᱞᱮᱭᱤᱡ ᱫᱚ ᱱᱤᱢᱟᱹᱭ ᱵᱟᱥᱠᱮ, ᱟᱨ ᱟᱹᱞᱤᱧᱟᱜ ᱧᱩᱛᱩᱢ ᱫᱚ ᱨᱟᱡᱮᱥ ᱢᱟᱨᱰᱤ᱾ ᱟᱨ ᱛᱮᱦᱮᱧ ᱡᱮ ᱱᱚᱣᱟ ᱢᱟᱹᱡᱷᱤ ᱯᱟᱨᱜᱟᱱᱟ ᱥᱚᱢᱢᱮᱞᱚᱱ ᱦᱩᱭᱩᱜ ᱠᱟᱱ, ᱚᱱᱟ ᱥᱚᱢᱢᱮᱞᱚᱱ ᱨᱮ ᱟᱹᱞᱤᱧ ᱫᱚᱠᱚ ᱱᱮᱣᱛᱟ ᱟᱠᱟᱫ ᱞᱤᱧᱟ ᱢᱟᱹᱱᱟᱱ ᱯᱮᱲᱟ ᱞᱮᱠᱟᱛᱮ᱾ ᱟᱨ ᱚᱱᱟ ᱨᱮᱫᱚ ᱛᱟᱞᱥᱟ ᱨᱤᱱᱤᱡ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱛᱤᱠᱤᱱ ᱟᱹᱞᱤᱧ ᱠᱤᱱ ᱱᱮᱦᱚᱨ ᱞᱮᱫ ᱞᱤᱧᱟ ᱛᱟᱦᱮᱸᱫ ᱠᱤ ᱵᱟᱝᱢᱟ ᱵᱟᱹᱵᱩ ᱨᱟᱡᱮᱥ ᱵᱟᱹᱵᱩ, ᱟᱢ ᱫᱚ ᱢᱟᱱᱮ ᱵᱞᱟᱰ ᱢᱮᱱ ᱧᱩᱛᱩᱢ ᱛᱮ ᱱᱟᱦᱟᱜ ᱠᱚ ᱢᱮᱛᱟ ᱦᱟᱞᱤᱧᱟ᱾ ᱮᱱᱠᱷᱟᱱ ᱚᱱᱠᱟ ᱜᱮ ᱟᱡ ᱦᱚᱸᱭ ᱞᱟᱹᱭᱟᱫ ᱞᱤᱧᱟ ᱠᱤ ᱟᱢ ᱫᱚ ᱵᱞᱟᱰ ᱢᱮᱱ ᱠᱟᱱᱟᱢ, ᱛᱟᱦᱞᱮ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱫ ᱠᱷᱚᱱ ᱟᱢ ᱞᱮ ᱥᱟᱨᱦᱟᱣ ᱢᱮᱭᱟ᱾ ᱟᱨ ᱚᱱᱟ ᱫᱚ ᱚᱱᱟ ᱞᱟᱹᱜᱤᱫ, ᱪᱮᱫᱟᱜ ᱥᱮ ᱟᱢ ᱫᱚ 74 ᱵᱟᱨ ᱢᱟᱭᱟᱝᱮᱢ ᱫᱟᱱ ᱟᱠᱟᱜᱼᱟ᱾ ᱟᱨ ᱱᱚᱣᱟ ᱫᱚ ᱟᱹᱠᱤᱱᱟᱜ ᱢᱚᱪᱟ ᱛᱮᱠᱤᱱ ᱞᱟᱹᱭ ᱠᱮᱜᱼᱟ ᱠᱤ ᱱᱚᱣᱟ ᱫᱚ ᱢᱟᱱᱮ ᱮᱠᱞᱟᱣᱛᱟ ᱟᱹᱞᱤᱧ ᱟᱹᱫᱤᱵᱟᱹᱥᱤ ᱢᱟᱱᱣᱟ ᱠᱟᱱᱟᱞᱤᱧ ᱠᱤ ᱢᱟᱱᱮ ᱠᱚᱞᱦᱟᱱ ᱯᱨᱚᱢᱚᱱᱰᱚᱞ ᱨᱮ ᱟᱹᱞᱤᱧ ᱢᱟᱱᱮ ᱯᱨᱚᱛᱷᱚᱢ ᱟᱹᱫᱤᱵᱟᱹᱥᱤ ᱠᱟᱱᱟᱞᱤᱧ ᱡᱮ ᱡᱟᱦᱟᱸᱭ ᱡᱚᱛᱚ ᱠᱷᱚᱱ ᱰᱷᱮᱨ ᱢᱟᱱᱮ 74 ᱵᱟᱨ ᱢᱟᱭᱟᱝ ᱞᱤᱧ ᱰᱚᱱᱮᱴ ᱟᱠᱟᱜᱼᱟ᱾ ᱟᱨ ᱟᱹᱞᱤᱧ ᱫᱚ ᱢᱟᱱᱮ ᱟᱹᱛᱩ ᱟᱹᱛᱩ ᱟᱵᱚᱨᱮᱱ ᱠᱚᱲᱟ ᱜᱤᱫᱽᱨᱟᱹ ᱠᱚ ᱡᱟᱦᱟᱸᱭ ᱡᱮ ᱢᱟᱭᱟᱝ ᱮᱢ ᱞᱟᱹᱜᱤᱫ ᱛᱮᱠᱚ ᱵᱚᱛᱚᱨᱚᱜᱼᱟ, ᱩᱱᱠᱩ ᱠᱚᱲᱟ ᱜᱤᱫᱽᱨᱟᱹ ᱟᱹᱞᱤᱧ ᱞᱤᱧ ᱢᱳᱴᱤᱵᱷᱮᱴ ᱮᱫ ᱠᱚᱣᱟ᱾ ᱟᱨ ᱟᱹᱛᱩ ᱟᱹᱛᱩ ᱩᱱᱠᱩ ᱥᱟᱞᱟᱜ ᱛᱮ ᱠᱮᱢᱯ ᱢᱟᱱᱮ ᱚᱨᱜᱟᱱᱟᱭᱤᱡᱽ ᱮᱫᱼᱟ ᱞᱤᱧ, ᱢᱟᱱᱮ ᱨᱚᱠᱛᱚᱫᱟᱱ ᱥᱤᱵᱤᱨ ᱚᱸᱰᱮ ᱞᱟᱜᱟᱣᱮᱫᱼᱟ ᱞᱤᱧ᱾ ᱟᱨ ᱚᱸᱰᱮᱱ ᱠᱚ ᱠᱚᱲᱟ ᱜᱤᱫᱽᱨᱟᱹ ᱟᱹᱞᱤᱧ ᱢᱳᱴᱤᱵᱷᱮᱴ ᱠᱟᱛᱮ ᱵᱞᱟᱰ ᱞᱤᱧ ᱰᱚᱱᱮᱴ ᱦᱚᱪᱚᱭᱮᱫ ᱠᱚᱣᱟ᱾ ᱟᱨ ᱥᱟᱶᱛᱮ ᱡᱚᱛᱚ ᱠᱷᱚᱱ ᱢᱟᱨᱟᱝ ᱠᱟᱛᱷᱟ ᱠᱤ ᱡᱟᱦᱟᱸ ᱛᱤᱥ ᱜᱮ ᱟᱠᱚ ᱠᱚ ᱫᱚᱨᱠᱟᱨᱚᱜᱼᱟ ᱢᱟᱭᱟᱝ, ᱧᱩᱛ ᱧᱤᱫᱟᱹ ᱡᱟᱦᱟᱸ ᱛᱤᱱ ᱨᱮᱜᱮ ᱟᱹᱞᱤᱧᱟᱜ ᱜᱚᱲᱚ ᱛᱮ ᱟᱠᱚ ᱢᱟᱭᱟᱝ ᱠᱚ ᱧᱟᱢᱮᱜᱼᱟ᱾ ᱟᱨ ᱡᱟᱦᱟᱸ ᱛᱤᱥ ᱜᱮ ᱢᱟᱱᱮ ᱚᱥᱩᱵᱤᱫᱷᱟ ᱟᱠᱚ, ᱮᱱᱠᱷᱟᱱ ᱜᱮ ᱟᱹᱞᱤᱧ ᱟᱠᱚ ᱥᱟᱞᱟᱜ ᱛᱮ ᱢᱮᱱᱟᱜ ᱞᱤᱧᱟ᱾ ᱟᱨ ᱫᱚᱥᱟᱨ ᱠᱟᱛᱷᱟ ᱱᱚᱣᱟ ᱦᱚᱸ ᱵᱟᱰᱟᱭ ᱨᱮᱱᱟᱜ ᱠᱟᱛᱷᱟ ᱠᱟᱱᱟ ᱠᱤ ᱟᱵᱚ ᱥᱟᱶᱛᱟ ᱛᱟᱞᱟᱨᱮ ᱢᱚᱬᱮᱴᱤᱝ ᱜᱤᱫᱽᱨᱟᱹ ᱡᱟᱦᱟᱸᱭ ᱡᱮ ᱢᱟᱹᱦᱱᱟᱹ ᱢᱟᱹᱦᱱᱟᱹ ᱢᱟᱭᱟᱝ ᱠᱚ ᱫᱚᱨᱠᱟᱨᱚᱜᱼᱟ, ᱩᱱᱠᱩ ᱜᱤᱫᱽᱨᱟᱹ ᱟᱹᱞᱤᱧ ᱮᱰᱚᱯᱴ ᱟᱠᱟᱫ ᱠᱚᱣᱟᱞᱤᱧ, ᱢᱟᱱᱮ ᱜᱚᱫ ᱞᱤᱧ ᱦᱟᱛᱟᱣ ᱟᱠᱟᱫ ᱠᱚᱣᱟ᱾ ᱟᱨ ᱩᱱᱠᱩ ᱜᱤᱫᱽᱨᱟᱹ ᱫᱚ ᱢᱟᱹᱦᱱᱟᱹ ᱢᱟᱹᱦᱱᱟᱹ ᱢᱟᱭᱟᱝ ᱟᱹᱞᱤᱧ ᱜᱮᱞᱤᱧ ᱵᱮᱵᱚᱥᱛᱷᱟ ᱟᱠᱚ ᱠᱟᱱᱟ᱾ ᱟᱨ ᱩᱱᱠᱩ ᱜᱤᱫᱽᱨᱟᱹ ᱛᱚᱵᱮ ᱮᱱᱟᱝ ᱱᱤᱛ ᱦᱟᱹᱵᱤᱡ ᱱᱟᱯᱟᱭ ᱛᱮ ᱢᱮᱱᱟᱜ ᱠᱚᱣᱟ᱾ ᱟᱡ ᱨᱮᱱ ᱟᱭᱳᱼᱵᱟᱵᱟᱣᱟᱜ ᱟᱥᱤᱨᱵᱟᱫᱽ ᱟᱹᱞᱤᱧ ᱪᱮᱛᱟᱱ ᱨᱮ ᱢᱮᱱᱟᱜᱼᱟ᱾ ᱟᱨ ᱡᱟᱦᱟᱸ ᱛᱤᱱᱟᱹᱜ ᱫᱤᱱ ᱜᱮ ᱟᱠᱚ ᱵᱞᱟᱰ ᱠᱚ ᱫᱚᱨᱠᱟᱨᱚᱜᱼᱟ, ᱟᱹᱞᱤᱧ ᱞᱤᱧ ᱵᱮᱵᱚᱥᱛᱷᱟ ᱟᱠᱚ ᱩᱱᱠᱩ ᱜᱤᱫᱽᱨᱟᱹ ᱡᱟᱦᱟᱸᱭ ᱵᱤᱱ ᱮᱰᱚᱯᱴ ᱟᱠᱟᱫ ᱠᱚᱣᱟ, ᱡᱟᱦᱟᱸᱭ ᱵᱤᱱ ᱟᱸᱜᱚᱪ ᱟᱠᱟᱫ ᱠᱚᱣᱟ, ᱟᱯᱱᱟᱨ ᱟᱠᱟᱫ ᱠᱚᱣᱟ ᱵᱤᱱ, ᱮᱱᱠᱷᱟᱱ ᱩᱱᱠᱩ ᱫᱚ ᱪᱮᱫ ᱞᱮᱠᱟᱱ ᱟᱡᱟᱨ ᱨᱮᱠᱚ ᱯᱟᱲᱟᱣ ᱟᱠᱟᱱᱟ? ᱩᱱᱠᱩ ᱫᱚᱠᱚ ᱢᱮᱛᱟ ᱟᱠᱚᱣᱟ, ᱢᱟᱱᱮ ᱰᱚᱠᱴᱚᱨᱤ ᱵᱷᱟᱥᱟᱛᱮ ᱩᱱᱠᱩ ᱫᱚ ᱱᱟᱦᱟᱜ ᱛᱷᱮᱞᱮᱥᱤᱢᱤᱭᱟ ᱯᱮᱥᱮᱱᱴ᱾ ᱟᱪᱪᱷᱟ, ᱢᱟᱱᱮ ᱛᱷᱮᱞᱮᱥᱤᱢᱤᱭᱟ ᱵᱮᱢᱟᱨ ᱩᱱᱠᱩ ᱫᱚᱠᱚ ᱵᱟᱡᱟᱣ ᱟᱠᱟᱫ ᱠᱚᱣᱟ᱾ ᱟᱨ ᱩᱱᱠᱩ ᱯᱮᱥᱮᱱᱴ ᱫᱚ ᱱᱚᱝᱠᱟᱱᱟ ᱠᱚ ᱠᱤ ᱩᱱᱠᱩ ᱫᱚ ᱠᱟᱹᱴᱤᱡ ᱜᱤᱫᱽᱨᱟᱹ ᱠᱷᱚᱱ ᱜᱮ ᱚᱱᱟ ᱵᱮᱢᱟᱨ ᱦᱩᱰᱤᱧ ᱜᱤᱫᱽᱨᱟᱹ ᱨᱮᱜᱮ ᱧᱟᱢᱚᱜᱼᱟ᱾ ᱢᱟᱱᱮ ᱱᱩᱠᱩ ᱫᱚ ᱢᱟᱭᱟᱢ ᱵᱟᱭ ᱵᱮᱱᱟᱜᱼᱟ ᱦᱚᱲᱢᱚ ᱨᱮ? ᱦᱚᱸ, ᱢᱟᱭᱟᱝ ᱦᱚᱲᱢᱚ ᱨᱮ ᱛᱟᱠᱚ ᱵᱟᱝ ᱵᱮᱱᱟᱜᱼᱟ᱾ ᱢᱟᱱᱮ 6 ᱢᱟᱹᱦᱱᱟᱹ, 7 ᱢᱟᱹᱦᱱᱟᱹ ᱯᱚᱨᱮ ᱠᱷᱟᱱ ᱜᱮ, ᱦᱩᱭ ᱯᱚᱨᱮ ᱠᱷᱟᱱ ᱜᱮ ᱩᱱᱠᱩ ᱫᱚ ᱟᱡᱟᱨ ᱵᱮᱢᱟᱨ ᱚᱱᱠᱟ ᱡᱚᱴᱟᱣ ᱟᱠᱚᱣᱟ ᱠᱤ ᱢᱟᱱᱮ ᱨᱩᱣᱟᱹᱜ ᱟᱠᱚ, ᱯᱟᱭᱠᱷᱟᱱᱟ ᱦᱩᱭᱩᱜᱼᱟ, ᱵᱚᱦᱚᱜ ᱛᱟᱠᱚ ᱞᱚᱞᱚᱜᱼᱟ, ᱢᱟᱱᱮ ᱯᱩᱨᱟᱹ ᱦᱚᱲᱢᱚ ᱛᱟᱠᱚ ᱞᱚᱞᱚᱜᱼᱟ᱾ ᱮᱱᱠᱷᱟᱱ ᱜᱮ ᱰᱚᱠᱴᱚᱨ ᱛᱟᱭᱱᱚᱢ ᱫᱚ ᱡᱚᱠᱷᱚᱱᱮ ᱡᱟᱸᱪ ᱮᱭᱟ, ᱮᱱᱠᱷᱟᱱ ᱫᱚ ᱚᱱᱟ ᱨᱮᱫᱚ ᱛᱷᱮᱞᱮᱥᱤᱢᱤᱭᱟ ᱛᱟᱠᱚ ᱚᱰᱚᱠᱚᱜᱼᱟ᱾ ᱟᱨ ᱛᱷᱮᱞᱮᱥᱤᱢᱤᱭᱟ ᱫᱚ ᱱᱚᱣᱟ ᱠᱟᱱᱟ ᱠᱤ ᱢᱟᱱᱮ ᱢᱟᱭᱟᱝ ᱛᱟᱠᱚ ᱦᱚᱲᱢᱚ ᱨᱮ ᱵᱟᱝ ᱵᱮᱱᱟᱜᱼᱟ᱾ ᱟᱪᱪᱷᱟ, ᱱᱩᱠᱩᱣᱟᱜ ᱡᱮ ᱵᱟᱝ ᱵᱮᱱᱟᱜᱼᱟ, ᱮᱱᱠᱷᱟᱱ ᱪᱤᱨᱚᱠᱟᱞ ᱠᱤ ᱩᱱᱠᱩ ᱮᱢ ᱟᱠᱟ ᱜᱮ ᱛᱟᱦᱮᱱ ᱦᱩᱭᱩᱜᱼᱟ ᱩᱱᱠᱩ ᱢᱟᱨᱟᱝᱚᱜ ᱫᱷᱟᱹᱵᱤᱡ? ᱦᱳᱭ, ᱚᱱᱟ ᱫᱚ ᱦᱳᱭ ᱜᱮ, ᱰᱚᱠᱴᱚᱨ ᱱᱚᱝᱠᱟᱭ ᱞᱟᱹᱭ ᱠᱟᱜᱼᱟ᱾ ᱵᱮᱥᱚᱜ ᱟᱠᱚ ᱩᱱᱠᱩ ᱫᱤᱱ ᱫᱤᱱ ᱛᱮ ᱵᱟᱹᱭ ᱵᱟᱹᱭ ᱛᱮᱠᱚ ᱩᱱᱠᱩ ᱫᱚᱠᱚ ᱵᱮᱥ ᱤᱫᱤᱜᱼᱟ? ᱵᱟᱝᱟ, ᱚᱱᱠᱟ ᱠᱟᱛᱷᱟ ᱫᱚ ᱵᱟᱝᱟ᱾ ᱚᱠᱚᱭᱟᱜ ᱦᱚᱲᱢᱚ ᱨᱮ ᱪᱚᱝ ᱢᱟᱭᱟᱝ ᱡᱩᱫᱤ ᱥᱩᱴ ᱮᱱᱟ ᱠᱟᱛᱷᱟᱴᱟᱜ ᱨᱮ, ᱦᱮᱸ, ᱡᱩᱫᱤ ᱥᱩᱴ ᱮᱱᱟ, ᱮᱱᱠᱷᱟᱱ ᱫᱚ ᱦᱩᱭ ᱫᱟᱲᱮᱭᱟᱜᱼᱟ ᱩᱱᱤ ᱜᱤᱫᱽᱨᱟᱹ ᱱᱟᱯᱟᱭᱚᱜᱼᱟᱭ, ᱵᱮᱥᱚᱜᱼᱟᱭ, ᱠᱟᱹᱴᱤᱡ ᱞᱟᱹᱴᱩ ᱤᱫᱤᱭᱮᱱ ᱠᱷᱟᱱᱮ᱾ ᱟᱨ ᱵᱟᱝᱠᱷᱟᱱ ᱫᱚ ᱩᱱᱠᱩ ᱫᱚ ᱪᱤᱨᱚᱠᱫᱤᱱ ᱢᱟᱭᱟᱝ ᱜᱮ ᱵᱮᱵᱚᱥᱛᱷᱟ ᱦᱩᱭᱩᱜᱼᱟ᱾ ᱪᱮᱫᱟᱜ ᱥᱮ ᱰᱚᱠᱴᱚᱨ ᱡᱟᱦᱟᱸ ᱞᱮᱠᱟ ᱞᱟᱹᱭᱮᱫᱼᱟᱭ, ᱢᱟᱱᱮ ᱟᱹᱞᱤᱧ ᱫᱚ ᱢᱤᱫᱴᱤᱡ ᱪᱟᱭᱤᱞᱰ ᱥᱯᱮᱥᱟᱞᱤᱥᱴ ᱢᱮᱱᱟᱭᱟ, ᱱᱚᱣᱟ ᱜᱷᱟᱴᱥᱤᱞᱟᱹ ᱨᱤᱱᱤᱡ ᱜᱮ ᱠᱟᱱᱟᱭ, ᱰᱚᱠᱴᱚᱨ ᱵᱷᱟᱜᱟᱱ ᱦᱮᱢᱵᱨᱚᱢ, ᱩᱱᱠᱤᱱ ᱠᱤᱱ ᱞᱟᱹᱭ ᱟᱠᱟᱫᱼᱟ ᱠᱤ ᱱᱚᱣᱟ ᱫᱚ ᱢᱟᱱᱮ ᱞᱮᱛᱟᱲ ᱜᱮ ᱩᱱᱠᱩ ᱫᱚ ᱢᱟᱭᱟᱝ ᱜᱮ ᱵᱮᱵᱚᱥᱛᱷᱟ ᱦᱩᱭᱩᱜᱼᱟ, ᱱᱚᱣᱟ ᱜᱮ ᱟᱠᱚᱣᱟᱜ ᱨᱟᱱ ᱫᱚ᱾ ᱟᱨ ᱱᱚᱣᱟ ᱨᱮᱱᱟᱜ ᱫᱚ ᱡᱟᱦᱟᱱᱟᱜ ᱢᱮᱰᱤᱠᱮᱞ ᱨᱮᱱᱟᱜ ᱵᱮᱵᱚᱥᱛᱷᱟ ᱫᱚ ᱵᱟᱹᱪᱩᱜ ᱟᱹᱱᱤᱡ, ᱨᱟᱱ ᱥᱮ ᱥᱮᱞᱟᱭᱤᱱ ᱥᱮ ᱢᱟᱱᱮ ᱡᱟᱦᱟᱱᱟᱜ ᱜᱮ ᱩᱯᱟᱹᱭ ᱵᱟᱹᱪᱩᱜ ᱟᱹᱱᱤᱡ, ᱥᱤᱨᱤᱯ ᱢᱟᱭᱟᱝ ᱜᱮ᱾ ᱟᱪᱪᱷᱟ, ᱵᱟᱹᱵᱩ ᱨᱟᱡᱮᱥ ᱵᱟᱹᱵᱩ, ᱟᱫᱚᱧ ᱢᱮᱱᱮᱫᱼᱟ, ᱱᱚᱣᱟ ᱡᱮ ᱱᱚᱣᱟ ᱢᱟᱭᱟᱢ ᱫᱟᱱ ᱟᱹᱵᱤᱱ 74 ᱫᱷᱟᱣ, ᱢᱟᱱᱮ 74 ᱵᱟᱨ ᱟᱹᱵᱤᱱ ᱵᱤᱱ ᱱᱤᱛᱚᱜ ᱫᱷᱟᱹᱵᱤᱡ ᱵᱤᱱ ᱰᱳᱱᱮᱴ ᱟᱠᱟᱫᱼᱟ, ᱱᱤᱛᱚᱜ ᱫᱷᱟᱹᱵᱤᱡ ᱵᱤᱱ ᱫᱟᱱ ᱟᱠᱟᱫᱼᱟ, ᱮᱱᱠᱷᱟᱱ ᱪᱮᱫ ᱞᱮᱠᱟᱨᱮ ᱱᱚᱣᱟ ᱟᱹᱵᱤᱱ ᱵᱤᱱ ᱩᱭᱦᱟᱹᱨ ᱧᱟᱢ ᱠᱮᱜᱼᱟ ᱡᱮ ᱤᱧ ᱢᱟᱭᱟᱢ ᱫᱟᱱ ᱠᱟᱛᱮ ᱢᱤᱫᱴᱟᱝ ᱥᱚᱢᱟᱡᱽ ᱤᱧ ᱥᱮᱵᱟᱭᱟ? ᱦᱚᱲ ᱫᱚᱠᱚ ᱢᱤᱫ ᱫᱷᱟᱣ ᱵᱟᱨ ᱫᱷᱟᱣ ᱠᱚ ᱫᱟᱱ ᱟᱠᱚ, ᱰᱳᱱᱮᱴ ᱟᱠᱚ, ᱵᱟᱠᱷᱟᱱ ᱢᱚᱬᱮ ᱫᱷᱟᱣ ᱛᱩᱨᱩᱭ ᱫᱷᱟᱣ᱾ ᱟᱹᱵᱤᱱ ᱫᱚ ᱱᱤᱛᱚᱜ ᱦᱚᱸᱵᱤᱱ ᱰᱳᱱᱮᱴ ᱤᱫᱤᱭᱮᱫ ᱜᱮᱭᱟ, ᱪᱮᱫ ᱩᱭᱦᱟᱹᱨ ᱠᱟᱛᱮ ᱱᱚᱣᱟ ᱫᱚᱵᱤᱱ ᱰᱳᱱᱮᱴ? ᱱᱚᱣᱟ ᱫᱚ ᱟᱹᱞᱤᱧᱟᱜ ᱫᱚ ᱟᱹᱰᱤ ᱜᱟᱹᱦᱤᱨ ᱚᱱᱛᱚᱨ ᱢᱚᱱᱮᱛᱮ ᱩᱭᱦᱟᱹᱨ ᱛᱟᱹᱞᱤᱧ ᱢᱮᱱᱟᱜᱼᱟ ᱠᱤ ᱟᱹᱞᱤᱧ ᱡᱚᱠᱷᱚᱱ ᱯᱷᱟᱥᱴ ᱞᱤᱧ ᱰᱳᱱᱮᱴ ᱠᱮᱜᱼᱟ, ᱟᱹᱛᱩ ᱨᱮᱜᱮ ᱞᱤᱧ ᱰᱳᱱᱮᱴ ᱠᱮᱜᱼᱟ᱾ ᱢᱟᱱᱮ ᱛᱮᱦᱮᱧ ᱠᱷᱚᱱ ᱢᱟᱱᱮ 24 ᱥᱟᱞ ᱯᱟᱦᱞᱮ, ᱢᱟᱱᱮ 2000 ᱨᱮ, ᱩᱱ ᱥᱚᱢᱚᱭ ᱟᱹᱛᱩ ᱨᱮᱜᱮ ᱵᱞᱟᱰ ᱰᱳᱱᱮᱥᱚᱱ ᱢᱟᱨᱟᱝ ᱠᱚᱠᱚ ᱠᱚᱨᱟᱣ ᱞᱮᱫᱼᱟ ᱛᱟᱦᱮᱸᱫ, ᱮᱱᱠᱷᱟᱱ ᱚᱸᱰᱮ ᱟᱹᱞᱤᱧ ᱞᱤᱧ ᱰᱳᱱᱮᱴ ᱠᱮᱜᱼᱟ᱾ ᱢᱟᱱᱮ ᱩᱱ ᱥᱚᱢᱚᱭ ᱫᱚ ᱠᱟᱹᱡ ᱛᱷᱟᱨᱟ ᱥᱟ ᱯᱷᱟᱥᱴ ᱴᱟᱭᱤᱢ ᱫᱚ ᱱᱟᱦᱟᱜ ᱵᱚᱛᱚᱨ ᱵᱚᱛᱚᱨ ᱵᱩᱡᱷᱟᱹᱜ ᱠᱟᱱᱟ ᱛᱟᱦᱮᱸᱫ᱾ ᱟᱫᱚ ᱡᱟᱭᱦᱳᱠ, ᱰᱚᱠᱴᱚᱨ ᱠᱚᱠᱚ ᱛᱟᱦᱮᱸ ᱠᱟᱱᱛᱮ ᱢᱟᱱᱮ ᱟᱹᱰᱤ ᱥᱟᱦᱚᱥ ᱠᱟᱛᱮ ᱞᱤᱧ ᱰᱳᱱᱮᱴ ᱠᱮᱜᱼᱟ᱾ ᱟᱨ ᱩᱥᱠᱮ ᱵᱟᱫ ᱠᱟᱹᱡ ᱠᱟᱹᱡ ᱛᱮᱫᱚ ᱟᱹᱞᱤᱧ ᱚᱱᱠᱟ ᱞᱤᱧ ᱯᱟᱹᱨᱠᱟᱹᱣ ᱮᱱᱟ, ᱟᱹᱞᱤᱧ ᱢᱟᱨᱟᱝᱤᱡ ᱫᱟᱫᱟ ᱡᱟᱦᱟᱸᱭ ᱢᱮᱱᱟᱭᱟ, ᱩᱱᱤ ᱨᱮᱜᱩᱞᱟᱨ ᱮ ᱰᱳᱱᱮᱴ ᱛᱟᱦᱮᱸᱫ᱾ ᱮᱱᱠᱷᱟᱱ ᱡᱟᱦᱟᱸ ᱨᱮᱜᱮ ᱚᱱᱠᱟ ᱜᱮ ᱵᱞᱟᱰ ᱰᱳᱱᱮᱥᱚᱱ ᱦᱩᱭᱩᱜ ᱠᱷᱟᱱ ᱫᱚ ᱥᱩᱛᱩᱜ ᱤᱫᱤ ᱞᱤᱧᱟ ᱛᱟᱦᱮᱸᱫ᱾ ᱮᱱᱠᱷᱟᱱ ᱚᱱᱠᱟ ᱚᱱᱠᱟᱛᱮ ᱵᱟᱨ ᱯᱮ ᱫᱷᱟᱣ ᱫᱚᱞᱤᱧ ᱰᱳᱱᱮᱴ ᱠᱮᱜᱼᱟ᱾ ᱛᱟᱭᱱᱚᱢ ᱛᱮ ᱟᱹᱞᱤᱧ ᱵᱞᱟᱰ ᱵᱮᱝᱠ ᱥᱟᱞᱟᱜ ᱚᱱᱠᱟ ᱡᱳᱜᱟᱡᱳᱜᱽ ᱛᱟᱹᱞᱤᱧ ᱦᱩᱭᱱᱟ ᱠᱤ ᱢᱟᱱᱮ ᱟᱹᱞᱤᱧ ᱩᱱᱠᱩ ᱥᱟᱞᱟᱜ ᱫᱩᱲᱩᱵ ᱛᱤᱸᱜᱩᱭᱮᱱᱟᱞᱤᱧ, ᱜᱟᱞᱚᱪ ᱵᱟᱲᱟ ᱠᱮᱜᱼᱟ ᱞᱤᱧ᱾ ᱮᱱᱠᱷᱟᱱ ᱚᱸᱰᱮ ᱢᱤᱫᱴᱤᱡ ᱢᱮᱱᱟᱭᱟ ᱮᱥ ᱠᱮ ᱥᱤᱝ, ᱩᱱᱤ ᱫᱚ 117 ᱵᱟᱨᱮ ᱰᱳᱱᱮᱴ ᱟᱠᱟᱜᱼᱟ᱾ ᱮᱱᱠᱷᱟᱱ ᱩᱱᱤ ᱴᱷᱮᱱ ᱠᱷᱚᱱ ᱟᱹᱞᱤᱧ ᱫᱚ ᱟᱹᱰᱤ ᱞᱤᱧ ᱯᱨᱚᱵᱷᱟᱵᱤᱛ ᱮᱱᱟ᱾ ᱩᱱᱤ ᱞᱟᱹᱭ ᱠᱮᱜᱼᱟ, "ᱟᱢ ᱫᱚ ᱟᱹᱫᱤᱵᱟᱹᱥᱤ ᱥᱚᱢᱟᱡᱽ ᱨᱤᱱᱤᱡ ᱠᱚᱲᱟ ᱜᱤᱫᱽᱨᱟᱹ ᱠᱟᱱᱟᱢ, ᱟᱯᱮ ᱟᱹᱫᱤᱵᱟᱹᱥᱤ ᱥᱚᱢᱟᱡᱽ ᱨᱮᱫᱚ ᱟᱹᱰᱤ ᱜᱟᱱ ᱚᱥᱩᱵᱤᱫᱷᱟ ᱢᱮᱱᱟᱜᱼᱟ᱾ ᱟᱞᱮ ᱫᱚ ᱡᱟᱭᱦᱳᱠ ᱪᱷᱟᱹᱛᱤᱠ ᱛᱟᱞᱟ ᱨᱮᱫᱚ ᱢᱟᱱᱮ ᱵᱮᱠ ᱥᱟᱯᱳᱨᱴ ᱛᱟᱞᱮ ᱛᱟᱦᱮᱱᱟ, ᱟᱞᱮ ᱫᱚᱞᱮ ᱢᱟᱱᱮ ᱜᱚᱲᱚ ᱫᱚᱞᱮ ᱧᱟᱢᱮᱫ ᱜᱮᱭᱟ, ᱞᱮᱠᱤᱱ ᱟᱯᱮ ᱟᱹᱫᱤᱵᱟᱹᱥᱤ ᱥᱚᱢᱟᱡᱽ ᱨᱮᱫᱚ ᱜᱚᱲᱚ ᱫᱚ ᱦᱚᱲ ᱫᱚ ᱵᱟᱹᱪᱩᱜ ᱠᱚᱣᱟ ᱵᱚᱨᱛᱚᱢᱟᱱ ᱫᱚ᱾" ᱟᱡ ᱱᱟᱦᱟᱜ ᱩᱱ ᱥᱚᱢᱚᱭ ᱞᱟᱹᱭ ᱞᱮᱜᱼᱟ ᱛᱟᱦᱮᱱ, ᱢᱟᱱᱮ ᱛᱮᱦᱮᱧ ᱠᱷᱚᱱ 20 ᱥᱟᱞ ᱯᱟᱦᱞᱮ᱾ ᱮᱱᱠᱷᱟᱱ ᱩᱱ ᱥᱚᱢᱚᱭ ᱟᱹᱞᱤᱧ ᱮ ᱢᱮᱛᱟᱫ ᱞᱤᱧᱟ, "ᱵᱟᱹᱵᱩ," ᱢᱮᱱᱮ, "ᱟᱢ ᱡᱩᱫᱤ ᱵᱞᱟᱰ ᱮᱢ ᱨᱮᱜᱩᱞᱟᱨ ᱮᱢ ᱰᱳᱱᱮᱴᱟ, ᱮᱱᱠᱷᱟᱱ ᱫᱚ ᱟᱢᱟᱜ ᱦᱚᱲᱢᱚ ᱵᱮᱥ ᱛᱟᱦᱮᱱᱟ, ᱯᱞᱟᱥ ᱟᱢ ᱡᱟᱦᱟᱸᱭ ᱡᱮᱢ ᱵᱮᱵᱚᱥᱛᱷᱟ ᱟᱠᱚᱣᱟ, ᱩᱱᱠᱩ ᱟᱹᱰᱤ ᱟᱥᱟᱱᱤ ᱛᱮᱢ ᱵᱮᱵᱚᱥᱛᱷᱟ ᱫᱟᱲᱮᱭᱟᱠᱚᱣᱟ᱾ ᱟᱨ ᱥᱟᱶᱛᱮ ᱟᱢ ᱫᱚ ᱢᱟᱱᱮ ᱟᱹᱛᱩ ᱟᱹᱛᱩᱢ ᱫᱟᱬᱟᱱ ᱠᱟᱱᱟ, ᱮᱱᱠᱷᱟᱱ ᱫᱚ ᱟᱹᱛᱩ ᱟᱹᱛᱩ ᱨᱮᱦᱚᱸ ᱟᱢ ᱠᱚᱲᱟ ᱜᱤᱫᱽᱨᱟᱹ ᱢᱳᱴᱤᱵᱷᱮᱴ ᱠᱟᱛᱮᱫ ᱟᱢ ᱩᱱᱠᱩᱢ ᱰᱳᱱᱮᱴ ᱦᱚᱪᱚ ᱫᱟᱲᱮᱭᱟᱠᱚᱣᱟ᱾" ᱮᱱᱠᱷᱟᱱ ᱱᱚᱣᱟ ᱮᱠᱴᱩ ᱟᱡ ᱦᱩᱫᱤᱥ ᱫᱤᱥᱟᱹ ᱮᱢᱟ ᱦᱟᱫ ᱞᱤᱧᱟᱭ᱾ ᱟᱨ ᱛᱟᱭᱱᱚᱢ ᱟᱹᱞᱤᱧ ᱟᱠᱚ ᱥᱟᱞᱟᱜ 2005 ᱨᱮ ᱢᱮᱢᱵᱟᱨᱥᱤᱯ ᱠᱟᱛᱮ ᱟᱹᱞᱤᱧ ᱞᱤᱧ ᱡᱩᱲᱟᱹᱣ ᱮᱱᱟ᱾ ᱟᱨ ᱛᱟᱵ ᱠᱷᱚᱱ ᱟᱹᱞᱤᱧ ᱨᱮᱜᱩᱞᱟᱨ ᱱᱚᱣᱟ ᱨᱮᱱᱟᱜ ᱵᱷᱮᱞᱩ ᱛᱮᱫ ᱞᱤᱧ ᱴᱷᱤᱠᱟᱹ ᱠᱮᱜᱼᱟ, ᱢᱟᱱᱮ ᱱᱚᱣᱟ ᱨᱚᱠᱛᱚᱫᱟᱱ ᱫᱚ ᱪᱮᱫ ᱠᱟᱱᱟ ᱟᱨ ᱪᱮᱫ ᱞᱮᱠᱟᱛᱮ ᱵᱮᱵᱚᱥᱛᱷᱟᱜᱼᱟ, ᱪᱮᱫ ᱞᱮᱠᱟᱛᱮ ᱤᱧᱤᱧ ᱧᱟᱢᱟ ᱟᱨ ᱦᱚᱲ ᱪᱮᱫ ᱞᱮᱠᱟᱛᱮᱧ ᱜᱚᱲᱚ ᱫᱟᱲᱮᱭᱟᱠᱚᱣᱟ᱾ ᱮᱱᱠᱷᱟᱱ ᱱᱚᱣᱟ ᱮᱠᱴᱩ ᱢᱟᱱᱥᱤᱠᱛᱟ ᱨᱮ ᱟᱹᱞᱤᱧᱟᱜ ᱨᱮ ᱵᱚᱞᱚᱭᱮᱱᱟ᱾ ᱟᱪᱪᱷᱟ, ᱱᱚᱣᱟ ᱡᱮ ᱩᱱᱟᱹᱜ ᱫᱷᱟᱣ ᱰᱳᱱᱮᱴ ᱤᱫᱤ ᱦᱩᱭᱩᱜ ᱠᱟᱱᱟ, ᱱᱚᱣᱟ ᱨᱮ ᱡᱟᱦᱟᱱ ᱦᱚᱲᱢᱚ ᱨᱮ ᱡᱟᱦᱟᱸ ᱞᱮᱠᱟᱱ ᱚᱥᱩᱵᱤᱫᱷᱟ ᱵᱟᱭ ᱵᱩᱡᱷᱟᱹᱜᱼᱟ, ᱠᱚᱢᱡᱩᱨᱤ ᱠᱚ ᱵᱟᱭ ᱵᱩᱡᱷᱟᱹᱜᱼᱟ? ᱵᱟᱝ, ᱵᱟᱝ, ᱪᱮᱫ ᱞᱮᱠᱟ ᱦᱚᱸ ᱚᱥᱩᱵᱤᱫᱷᱟ ᱵᱟᱝ ᱜᱮ᱾ ᱢᱟᱱᱮ ᱱᱚᱜᱼᱚᱭ ᱟᱹᱞᱤᱧ ᱧᱮᱞᱮᱫ ᱞᱤᱧᱟ ᱵᱤᱱ, ᱟᱹᱞᱤᱧ ᱪᱟᱸᱫᱳ ᱵᱚᱸᱜᱟ ᱟᱥᱤᱨᱵᱟᱫᱽ ᱛᱮ ᱱᱟᱯᱟᱭ ᱜᱮ ᱢᱮᱱᱟᱜ ᱞᱤᱧᱟ᱾ ᱟᱹᱞᱤᱧ 18 ᱥᱟᱞ ᱡᱚᱠᱷᱚᱱ ᱦᱩᱭᱮᱱᱟ ᱞᱤᱧ, ᱩᱱ ᱥᱚᱢᱚᱭ ᱯᱟᱦᱞᱟ ᱞᱤᱧ ᱰᱳᱱᱮᱴ ᱠᱮᱜᱼᱟ ᱟᱨ ᱛᱮᱦᱮᱧ ᱟᱹᱞᱤᱧᱟᱜ 40 ᱥᱟᱞ ᱛᱟᱹᱞᱤᱧ ᱦᱩᱭᱩᱜ ᱠᱟᱱᱟ᱾ ᱱᱤᱭᱟᱹ ᱢᱚᱫᱽᱫᱷᱚ ᱨᱮ ᱟᱹᱞᱤᱧ 74 ᱵᱟᱨ ᱞᱤᱧ ᱰᱳᱱᱮᱴ ᱟᱠᱟᱫᱼᱟ, ᱢᱟᱱᱮ ᱠᱷᱟᱱ ᱱᱟᱯᱟᱭ ᱛᱮᱜᱮ ᱢᱮᱱᱟᱜ ᱞᱤᱧᱟ᱾ ᱮᱱᱠᱷᱟᱱ ᱱᱚᱣᱟ ᱫᱚ ᱟᱨᱦᱚᱸ ᱵᱤᱱ ᱮᱢ ᱟᱠᱟ ᱜᱮᱵᱤᱱ ᱛᱟᱦᱮᱱᱟ, ᱟᱹᱵᱤᱱᱟᱜ ᱩᱭᱦᱟᱹᱨ ᱫᱚ ᱪᱮᱫ ᱞᱮᱠᱟ? ᱦᱚᱸ, ᱦᱚᱸ, ᱵᱤᱞᱠᱩᱞ ᱞᱤᱧ ᱮᱢ ᱟᱠᱟ ᱞᱤᱧ ᱛᱟᱦᱮᱱᱟ᱾ 18 ᱥᱟᱞ ᱠᱷᱚᱱ 60 ᱥᱟᱞ ᱵᱷᱤᱛᱤᱨ ᱛᱮ ᱰᱳᱱᱮᱴ ᱜᱟᱱᱚᱜᱼᱟ᱾ ᱮᱱᱠᱷᱟᱱ ᱫᱚ ᱡᱟᱵ ᱛᱟᱠ ᱟᱹᱞᱤᱧᱟᱜ 60 ᱥᱟᱞ ᱦᱩᱭᱩᱜᱼᱟ, ᱛᱟᱵ ᱛᱟᱠ ᱫᱚᱞᱤᱧ, ᱢᱟᱱᱮ ᱦᱚᱲᱢᱚ ᱵᱮᱥ ᱛᱟᱦᱮᱱ ᱠᱷᱟᱱ ᱫᱚᱞᱤᱧ ᱰᱳᱱᱮᱴ ᱜᱮᱭᱟ᱾ ᱱᱚᱜᱼᱚᱭ ᱟᱹᱞᱤᱧ ᱥᱟᱢᱱᱮ ᱛᱮ ᱢᱮᱱᱟᱭᱟ ᱥᱤᱛᱟᱨᱟᱢ ᱦᱮᱢᱵᱨᱚᱢ, ᱱᱩᱠᱤᱱ ᱫᱚ ᱜᱟᱹᱢᱦᱟᱹᱨᱤᱭᱟᱹ ᱠᱷᱚᱱ ᱠᱤᱱ ᱦᱮᱡ ᱟᱠᱟᱱᱟ᱾ ᱱᱩᱠᱤᱱ ᱦᱚᱸ 32 ᱵᱟᱨ ᱰᱚᱱᱮᱴ ᱟᱠᱟᱫᱼᱟ ᱠᱤᱱ᱾ ᱟᱪᱪᱷᱟ, ᱱᱩᱠᱤᱱ, ᱟᱹᱵᱤᱱ ᱦᱚᱸ ᱱᱩᱠᱤᱱ ᱥᱟᱶᱜᱮ ᱢᱟᱱᱮ ᱠᱟᱹᱢᱤ ᱨᱮ ᱡᱚᱲᱟᱣ ᱢᱮᱱᱟᱜ ᱦᱳᱭ, ᱟᱠᱟᱫ ᱵᱤᱱᱟ? ᱱᱩᱠᱤᱱ ᱥᱟᱞᱟᱜ ᱟᱹᱞᱤᱧ ᱦᱚᱸ ᱡᱚᱲᱟᱣ ᱜᱮ ᱦᱮᱱᱟᱜ ᱞᱤᱧᱟ᱾ ᱟᱪᱪᱷᱟ, ᱮᱱᱠᱷᱟᱱ ᱟᱹᱵᱤᱱᱟᱜ ᱱᱩᱠᱤᱱᱟᱜ ᱩᱫᱽᱜᱟᱹᱣ ᱛᱮᱜᱮ ᱟᱹᱵᱤᱱ ᱦᱚᱸ ᱱᱚᱣᱟ ᱨᱮᱵᱤᱱ ᱥᱮᱞᱮᱫ ᱮᱱᱟ ᱥᱮ ᱚᱠᱟ? ᱦᱳᱭ, ᱢᱟᱲᱟᱝ ᱢᱟ ᱚᱱᱠᱟ ᱢᱟᱱᱮ ᱮᱢ ᱵᱟᱲᱟ ᱟᱠᱟᱫ ᱜᱮᱭᱟᱞᱤᱧ, ᱞᱮᱠᱤᱱ ᱱᱩᱱᱟᱹᱜ ᱢᱟᱱᱮ ᱰᱷᱮᱨᱚᱜᱼᱟ ᱢᱮᱱᱛᱮ ᱟᱹᱞᱤᱧ ᱦᱚᱸ 32 ᱵᱟᱨ ᱦᱩᱭᱩᱜᱼᱟ ᱢᱮᱱᱛᱮ ᱵᱟᱹᱞᱤᱧ ᱴᱷᱤᱠᱟᱹ ᱫᱟᱲᱮᱭᱟᱫᱟ᱾ ᱟᱫᱚ ᱢᱤᱫ ᱫᱷᱟᱣ ᱵᱟᱨ ᱫᱷᱟᱣ ᱮᱢ ᱠᱟᱛᱮ ᱟᱹᱞᱤᱧ ᱥᱟᱭᱞᱮᱱᱴ ᱨᱮᱞᱤᱧ ᱛᱟᱦᱮᱸ ᱞᱮᱱᱟ, ᱢᱟᱱᱮ ᱩᱱᱟᱹᱜ ᱢᱚᱦᱚᱛᱛᱚ ᱵᱟᱹᱞᱤᱧ ᱵᱩᱡᱷᱟᱹᱣ ᱞᱮᱫᱟ᱾ ᱦᱮᱸ, ᱡᱚᱠᱷᱚᱡ ᱠᱷᱚᱱ ᱱᱩᱠᱩ ᱥᱟᱞᱟᱜ ᱡᱩᱲᱟᱹᱣ ᱦᱩᱭᱱᱟ, ᱯᱷᱮᱥᱵᱩᱠ ᱛᱮ ᱯᱷᱨᱮᱱᱰ ᱦᱩᱭᱱᱟ, ᱧᱮᱞᱮᱫᱼᱟ ᱞᱤᱧ ᱱᱩᱭ ᱩᱱᱟᱹᱜ ᱫᱷᱟᱨ ᱮᱢ ᱦᱟᱨᱮᱠ ᱢᱟᱹᱦᱱᱟᱹ, ᱢᱮᱱᱠᱷᱟᱱ ᱟᱹᱞᱤᱧ ᱦᱚᱸ ᱮᱱᱠᱷᱟᱱ ᱢᱤᱫᱴᱮᱱ ᱦᱚᱲ ᱯᱨᱮᱨᱤᱛ ᱮᱱᱟᱞᱤᱧ ᱡᱮ ᱪᱮᱫᱟᱜ ᱵᱟᱝ ᱦᱚᱲ ᱡᱚᱠᱷᱚᱡ ᱮᱢ ᱫᱟᱲᱮᱭᱟᱜ ᱠᱟᱱᱟᱭ, ᱟᱹᱞᱤᱧ ᱦᱚᱸᱞᱤᱧ ᱮᱢᱟ᱾ ᱦᱮᱸ, ᱚᱱᱠᱟ ᱠᱟᱛᱮ ᱟᱹᱞᱤᱧᱟᱜ ᱦᱚᱸ ᱢᱟᱱᱮ ᱦᱟᱨᱮᱠ 3 ᱢᱟᱹᱦᱱᱟᱹ ᱨᱮ ᱢᱟᱱᱮ ᱱᱚᱜᱼᱚᱭ ᱮᱢᱮᱫ ᱜᱮᱭᱟᱞᱤᱧ, ᱥᱟᱶᱛᱮ ᱟᱨᱦᱚᱸ ᱱᱚᱝᱠᱟᱱ ᱱᱚᱝᱠᱟᱱ ᱠᱚᱲᱟ ᱜᱤᱫᱽᱨᱟᱹ ᱠᱚ ᱡᱩᱲᱟᱹᱣ ᱤᱫᱤ ᱠᱮᱫ ᱠᱚᱣᱟᱞᱤᱧ ᱱᱤᱛᱚᱜ ᱢᱟᱱᱮ᱾ ᱦᱮᱸ, ᱮᱠᱪᱩᱭᱮᱞᱤ ᱟᱹᱞᱤᱧ ᱫᱚ ᱱᱟᱦᱟᱜ ᱥᱤᱧ ᱫᱤᱥᱚᱢ ᱢᱟᱹᱡᱷᱤ ᱯᱟᱨᱜᱟᱱᱟ ᱨᱤᱱᱤᱡ ᱠᱟᱱᱟᱞᱤᱧ᱾ ᱟᱹᱛᱩ ᱫᱚ ᱥᱟᱞᱚᱢ ᱯᱟᱛᱷᱚᱨ, ᱧᱩᱛᱩᱢ ᱫᱚ ᱦᱟᱸᱜ ᱥᱤᱛᱟᱹᱨᱟᱢ ᱦᱮᱢᱵᱨᱚᱢ᱾ ᱦᱮᱸ, ᱱᱤᱛᱚᱜ ᱟᱞᱮ ᱯᱟᱥᱴᱟ ᱨᱮᱫᱚ ᱦᱟᱸᱜ ᱱᱤᱛᱚᱜ ᱟᱹᱰᱤᱜᱟᱱ ᱱᱚᱝᱠᱟᱱ ᱠᱚᱲᱟ ᱜᱤᱫᱽᱨᱟᱹ ᱡᱟᱦᱟᱸ ᱱᱤᱛᱚᱜ ᱢᱟᱱᱮ 3 ᱢᱟᱹᱦᱱᱟᱹ ᱯᱩᱨᱟᱹᱣ ᱮᱱᱟ, ᱮᱱᱠᱷᱟᱱ ᱦᱚᱦᱚ ᱟᱠᱚᱣᱟᱞᱤᱧ, "ᱵᱟᱹᱵᱩ, ᱯᱩᱨᱟᱹᱣᱮᱱ ᱛᱟᱯᱮᱭᱟ᱾" ᱦᱮᱸ, ᱚᱱᱟ ᱟᱫᱷᱟᱨ ᱛᱮ ᱟᱞᱮ ᱦᱚᱲ ᱱᱚᱝᱠᱟ ᱱᱚᱝᱠᱟ ᱢᱟᱱᱮ ᱡᱚᱨᱩᱨᱚᱛ ᱨᱮ ᱢᱟᱭᱟᱝ ᱞᱮ ᱮᱢᱟ ᱠᱚ ᱠᱟᱱᱟ, ᱦᱚᱲ ᱦᱚᱸ ᱠᱩᱥᱤ ᱟᱨ ᱟᱞᱮ ᱦᱚᱸ ᱠᱩᱥᱤ ᱞᱮ ᱵᱩᱡᱷᱟᱹᱣᱟ ᱦᱟᱨᱮᱠ 3 ᱢᱟᱹᱦᱱᱟᱹ ᱨᱮ ᱢᱟᱭᱟᱝ ᱞᱮ ᱮᱢ ᱠᱷᱟᱡ᱾ ᱮᱱᱠᱷᱟᱱ ᱪᱮᱫ ᱞᱮᱠᱟ ᱦᱚᱲ ᱠᱚ ᱧᱟᱢᱚᱜ ᱠᱟᱱ ᱜᱮᱭᱟ ᱱᱚᱣᱟ ᱰᱚᱱᱮᱴ ᱞᱟᱹᱜᱤᱫ, ᱢᱟᱭᱟᱢ? ᱮᱠᱫᱚᱢ ᱠᱚ ᱧᱟᱢᱚᱜ ᱠᱟᱱᱟ᱾ ᱢᱟᱲᱟᱝ ᱢᱟᱲᱟᱝ ᱫᱚ ᱦᱚᱲ ᱫᱚ ᱵᱚᱛᱚᱨᱚᱜ ᱠᱟᱱ ᱛᱟᱦᱮᱱᱟ ᱠᱚ, ᱦᱮᱸ, ᱢᱤᱫ ᱫᱷᱟᱣ ᱡᱟᱦᱟᱸ ᱠᱟᱛᱮ ᱢᱟᱱᱮ ᱩᱱᱠᱩ ᱤᱭᱟᱹ ᱠᱟᱛᱮ ᱢᱳᱴᱤᱵᱷᱮᱴ ᱠᱟᱛᱮ ᱢᱟᱱᱮ ᱮᱢᱟ ᱠᱚ ᱠᱟᱱᱟᱞᱮ, ᱤᱱᱟᱹ ᱯᱚᱨᱮ ᱟᱠᱚ ᱛᱮᱜᱮ ᱜᱤᱫᱽᱨᱟᱹ ᱠᱚ ᱢᱮᱱᱮᱫᱼᱟ ᱡᱮ ᱪᱚᱞᱚ ᱟᱨᱚ ᱚᱠᱟᱨᱮ ᱞᱟᱜᱟᱜ ᱠᱟᱱᱟ ᱠᱮᱢᱯ, ᱪᱟᱞᱟᱜ ᱟᱞᱮ᱾ ᱦᱮᱸ᱾ ᱱᱚᱣᱟ ᱫᱚ ᱚᱠᱟ ᱨᱮᱯᱮ ᱮᱢᱟ ᱢᱟᱭᱟᱢ ᱫᱚ, ᱚᱠᱟ ᱨᱮᱯᱮ ᱰᱚᱱᱮᱴᱟ? ᱚᱱᱠᱟ ᱫᱚ ᱡᱩᱫᱤ ᱠᱮᱢᱯ ᱞᱟᱜᱟᱜᱼᱟ ᱦᱟᱸᱰᱮ ᱱᱟᱰᱮ, ᱮᱱᱠᱷᱟᱱ ᱚᱸᱰᱮ ᱞᱮ ᱪᱟᱞᱟᱜᱼᱟ, ᱟᱨ ᱵᱟᱠᱷᱟᱡ ᱫᱚ ᱱᱚᱰᱮ ᱡᱟᱢᱥᱮᱫᱽᱯᱩᱨ ᱵᱞᱟᱰ ᱵᱮᱝᱠ ᱨᱮ᱾ ᱟᱪᱪᱷᱟ, ᱵᱞᱟᱰ ᱵᱮᱝᱠ ᱨᱮ ᱮᱢ ᱠᱟᱛᱮ ᱟᱯᱮ ᱪᱮᱫ ᱥᱟᱨᱴᱤᱯᱷᱤᱠᱮᱴ ᱠᱚ ᱡᱟᱦᱟᱱᱟᱜ ᱠᱚ ᱦᱳᱭ, ᱚᱸᱰᱮ ᱧᱟᱢᱚᱜᱼᱟ᱾ ᱦᱮᱸ, ᱥᱟᱨᱴᱤᱯᱷᱤᱠᱮᱴ ᱦᱚᱸ ᱧᱟᱢᱚᱜᱼᱟ, ᱥᱟᱶᱛᱮ ᱚᱱᱮ ᱟᱞᱮᱭᱟᱜ ᱡᱟᱦᱟᱸ ᱢᱟᱱᱮ ᱧᱩᱛᱩᱢ ᱫᱚᱨᱡᱽ ᱤᱫᱤᱜ ᱠᱟᱱᱟ ᱡᱮ ᱱᱩᱭ ᱱᱩᱱᱟᱹᱜ ᱵᱟᱨ ᱮᱢ ᱤᱫᱤᱭᱮᱫᱼᱟ᱾ ᱨᱮᱡᱤᱥᱴᱨᱮᱥᱚᱱ ᱟᱠᱟᱱᱟ, ᱚᱱᱟ ᱟᱯᱮᱭᱟᱜ ᱢᱟ ᱚᱸᱰᱮ ᱢᱮᱢᱵᱟᱨᱥᱤᱯ ᱟᱞᱮ ᱫᱚ ᱚᱸᱰᱮ ᱫᱚ ᱧᱩᱛᱩᱢ ᱢᱮᱱ ᱞᱮᱠᱷᱟᱡ ᱜᱮ, ᱵᱟᱠᱷᱟᱡ ᱯᱷᱳᱱ ᱱᱚᱢᱵᱚᱨ ᱢᱮᱱ ᱞᱮᱠᱷᱟᱡ ᱜᱮ ᱟᱞᱮ ᱚᱸᱰᱮ ᱫᱚ ᱪᱟᱞᱟᱣ ᱤᱫᱤᱜᱼᱟ᱾ ᱟᱪᱪᱷᱟ᱾ ᱦᱳᱭ᱾ ᱟᱪᱪᱷᱟ, ᱡᱟᱦᱟᱸᱭ ᱢᱟᱭᱟᱢ ᱵᱟᱠᱚ ᱧᱟᱢᱮᱫᱼᱟ, ᱮᱱᱠᱷᱟᱱ ᱟᱯᱮ ᱥᱟᱞᱟᱜ ᱡᱳᱜᱟᱡᱳᱜᱽ ᱞᱮᱠᱷᱟᱱ ᱩᱱᱠᱩ ᱢᱚᱴᱟᱢᱩᱴᱤ, 100% ᱱᱤᱛᱚᱜ ᱫᱷᱟᱹᱨᱤᱡ ᱥᱟᱦᱟᱨ ᱠᱟᱱᱟ᱾ ᱛᱮᱦᱮᱧ ᱜᱮ ᱞᱟᱜᱽᱵᱷᱟᱜᱽ ᱯᱟᱸᱪ ᱪᱷᱚᱴᱤ ᱠᱚᱞ ᱦᱮᱡ ᱮᱱᱟ ᱱᱩᱠᱤᱱ ᱨᱟᱡᱮᱥ ᱜᱚᱢᱠᱮ ᱴᱷᱮᱱ᱾ ᱦᱮᱸ, ᱟᱫᱚ ᱱᱚᱰᱮ ᱠᱷᱚᱡ ᱜᱮ ᱧᱮᱞ ᱵᱤᱱ, ᱮᱴᱟᱜ ᱥᱚᱝᱥᱛᱷᱟ ᱡᱩᱫᱤ ᱢᱤᱫᱴᱮᱱ ᱤᱭᱟᱹ ᱛᱟᱦᱮᱸ ᱠᱚᱜᱼᱟ, ᱮᱱᱠᱷᱟᱱ ᱩᱱᱠᱩ ᱫᱚ ᱢᱤᱫᱴᱟᱝ ᱯᱷᱚᱨᱢᱮᱴ ᱨᱮ ᱚᱞ ᱠᱟᱛᱮ ᱥᱟᱭᱤᱱ ᱟᱠᱚᱣᱟ ᱠᱚ, ᱛᱚᱵᱮ ᱠᱚ ᱮᱢᱟ ᱠᱚᱣᱟ᱾ ᱦᱮᱸ, ᱚᱱᱟᱨᱮ ᱟᱵᱮᱞᱮᱵᱚᱞ ᱛᱟᱦᱮᱱᱟ ᱵᱚ, ᱵᱟᱵᱚ ᱛᱟᱦᱮᱱᱟ ᱚᱸᱰᱮ, ᱮᱱᱠᱷᱟᱱ ᱢᱟ ᱵᱟᱵᱚ ᱦᱮᱞᱯ ᱫᱟᱲᱮᱭᱟᱠᱚᱣᱟ᱾ ᱮᱱᱠᱷᱟᱱ ᱱᱚᱰᱮ ᱟᱞᱮ ᱡᱟᱦᱟᱸ ᱱᱤᱛᱚᱜ ᱱᱟᱭᱤ ᱡᱤᱱᱫᱮᱜᱤ ᱯᱚᱨᱤᱵᱟᱨ ᱥᱟᱞᱟᱜ ᱱᱤᱛᱚᱜ ᱡᱩᱲᱟᱹᱣ ᱦᱮᱱᱟᱜ ᱞᱮᱭᱟ, ᱱᱩᱠᱤᱱ ᱨᱟᱡᱮᱥ ᱜᱚᱢᱠᱮ ᱦᱮᱱᱟᱜ ᱠᱤᱱᱟ, ᱮᱱᱠᱷᱟᱱ ᱟᱞᱮ ᱱᱚᱰᱮ ᱠᱷᱚᱡ ᱜᱮ, ᱡᱚᱵᱠᱤ ᱱᱤᱛᱚᱜ ᱛᱮᱦᱮᱧᱟᱜ ᱰᱮᱴ ᱨᱮ ᱱᱚᱜᱼᱚᱭ ᱯᱟᱣᱲᱟ ᱞᱮ ᱥᱮᱴᱮᱨ ᱟᱠᱟᱱᱟ, ᱟᱨ ᱱᱚᱰᱮ ᱠᱷᱚᱡ ᱜᱮ ᱯᱟᱸᱪ ᱪᱷᱚᱴᱤ ᱦᱚᱲ ᱦᱟᱸᱰᱮ ᱞᱮ, ᱢᱟᱱᱮ, ᱠᱚᱢ ᱥᱮ ᱠᱚᱢ 10, ᱦᱮᱸ, ᱚᱸᱰᱮ ᱞᱮ ᱮᱨᱮᱧᱡᱽ ᱟᱫ ᱠᱚᱣᱟ᱾ ᱮᱱᱠᱷᱟᱱ ᱵᱩᱡᱷᱟᱹᱣ ᱫᱟᱲᱮᱭᱟᱜ ᱠᱟᱱᱟ ᱵᱤᱱ, ᱢᱟᱱᱮ, ᱢᱟᱲᱟᱝ ᱨᱮᱱᱟᱜ ᱛᱤᱱᱟᱹᱜ ᱢᱚᱦᱚᱛ ᱦᱮᱱᱟᱜᱼᱟ ᱟᱨ ᱛᱤᱱᱟᱹᱜ, ᱢᱟᱱᱮ, ᱫᱚᱨᱠᱟᱨᱚᱜ ᱠᱟᱱᱟ ᱟᱨ ᱛᱤᱱᱟᱹᱜ ᱦᱚᱲ ᱟᱞᱮ ᱞᱮ ᱜᱚᱲᱚ ᱥᱚᱯᱚᱦᱚᱫ ᱟᱪᱪᱷᱟ, ᱨᱟᱡᱮᱥ ᱵᱟᱹᱵᱩ, ᱟᱨᱦᱚᱸᱧ ᱠᱩᱞᱤᱭᱮᱫ ᱵᱤᱱᱟ ᱠᱟᱹᱴᱤᱡ, ᱡᱮ ᱱᱚᱜᱼᱚᱭ ᱵᱞᱟᱰ ᱵᱚᱱ ᱮᱢᱟ, ᱢᱟᱭᱟᱢ ᱵᱚᱱ ᱮᱢᱮᱜᱼᱟ, ᱠᱷᱟᱱ ᱱᱚᱝᱠᱟ ᱚᱠᱚᱭ ᱠᱚ ᱮᱢ ᱜᱟᱱᱚᱜᱼᱟ? ᱢᱟᱱᱮ, ᱚᱠᱚᱭ ᱮᱢ, ᱢᱟᱱᱮ, ᱡᱟᱦᱟᱸ ᱞᱮᱠᱟ ᱦᱚᱲᱢᱚ ᱨᱮ ᱚᱥᱩᱵᱤᱫᱷᱟ ᱢᱮᱱᱟᱜᱼᱟ, ᱨᱩᱜᱤ ᱵᱮᱢᱟᱨ ᱢᱮᱱᱟᱜ ᱠᱚᱣᱟ, ᱩᱱᱠᱩ ᱫᱚ ᱥᱣᱟᱥᱛᱷ ᱦᱚᱲ ᱫᱚᱨᱠᱟᱨ, ᱥᱮ ᱡᱟᱦᱟᱸᱭᱟᱜ ᱟᱹᱰᱤ ᱨᱚᱠᱚᱢ ᱵᱮᱢᱟᱨ ᱛᱟᱵᱚᱱ ᱟᱹᱲᱡᱷᱟᱹᱣ ᱠᱚᱜᱼᱟ ᱥᱮ, ᱠᱷᱟᱱ ᱩᱱᱠᱩ ᱫᱚ ᱮᱢ ᱜᱟᱱᱚᱜᱼᱟ ᱥᱮ ᱵᱟᱝ? ᱡᱮᱢᱚᱱ ᱥᱩᱜᱟᱨ ᱯᱮᱥᱮᱱᱴ ᱠᱚ ᱢᱮᱱᱟᱜ ᱠᱚᱣᱟ, ᱴᱤᱵᱤ ᱯᱮᱥᱮᱱᱴ ᱠᱚ ᱢᱮᱱᱟᱜ ᱠᱚᱣᱟ, ᱴᱤᱵᱤ ᱢᱟ ᱮᱢ ᱵᱟᱭ ᱜᱟᱱᱚᱜᱼᱟ, ᱠᱚᱢᱡᱳᱨ ᱜᱮᱭᱟ ᱠᱚ᱾ ᱥᱩᱜᱟᱨ ᱯᱮᱥᱮᱱᱴ ᱠᱚ ᱢᱮᱱᱟᱜ ᱠᱚᱣᱟ, ᱟᱨᱦᱚᱸ ᱡᱟᱦᱟᱱᱟᱜ ᱢᱟᱭᱟᱢ ᱨᱮ ᱚᱥᱩᱵᱤᱫᱷᱟ ᱢᱮᱱᱟᱜᱼᱟ, ᱟᱨᱦᱚᱸ ᱟᱭᱢᱟ ᱞᱮᱠᱟᱱ ᱨᱳᱜᱽ ᱵᱮᱢᱟᱨ ᱠᱚ ᱛᱟᱦᱮᱱᱟ, ᱡᱮᱢᱚᱱ ᱟᱨᱛᱷᱟᱨᱟᱭᱴᱤᱥ ᱠᱚ, ᱞᱟᱡ ᱠᱚ ᱠᱷᱟᱨᱟᱯ ᱠᱚᱜᱼᱟ, ᱮᱱᱠᱷᱟᱱ ᱩᱱᱠᱩ ᱫᱚᱠᱚ ᱮᱢ ᱫᱟᱲᱮᱭᱟᱜᱼᱟ ᱥᱮ ᱵᱟᱝ? ᱱᱚᱣᱟ ᱢᱟᱭᱟᱝ ᱫᱟᱱ ᱫᱚ ᱩᱱᱠᱩ ᱦᱚᱲ ᱜᱮᱠᱚ ᱰᱳᱱᱮᱴ ᱫᱟᱲᱮᱭᱟᱜᱼᱟ, ᱡᱟᱦᱟᱸᱭ ᱡᱮ ᱯᱩᱨᱟᱹᱯᱩᱨᱤ, ᱢᱟᱱᱮ, ᱯᱷᱨᱮᱥ ᱢᱮᱱᱟᱭᱟ᱾ ᱟᱪᱪᱷᱟ᱾ ᱡᱟᱦᱟᱸ ᱞᱮᱠᱟᱱ ᱟᱡᱟᱨ ᱵᱮᱢᱟᱨ ᱫᱚ ᱵᱟᱝ ᱜᱮ, ᱡᱟᱦᱟᱸ ᱞᱮᱠᱟ ᱟᱹᱵᱤᱱ ᱵᱤᱱ ᱞᱟᱹᱭ ᱠᱮᱜᱼᱟ, ᱥᱩᱜᱟᱨ ᱭᱟ ᱴᱤᱵᱤ ᱯᱮᱥᱮᱱᱴ, ᱮᱱᱠᱷᱟᱱ ᱩᱱᱠᱩ ᱠᱚᱫᱚ ᱮᱢ ᱫᱚ ᱵᱟᱭ ᱜᱟᱱᱚᱜᱼᱟ᱾ ᱟᱪᱪᱷᱟ᱾ ᱢᱟᱱᱮ, ᱯᱷᱨᱮᱥ ᱵᱚᱰᱤ ᱮᱱᱟᱝ ᱜᱮ ᱠᱚ ᱰᱳᱱᱮᱴ ᱫᱟᱲᱮᱭᱟᱜᱼᱟ᱾ ᱟᱨ ᱚᱱᱟ ᱞᱟᱹᱜᱤᱫ ᱛᱮᱫᱚ ᱢᱮᱱᱟᱜᱼᱟ, ᱢᱟᱱᱮ, 18 ᱥᱟᱞ ᱠᱷᱚᱱ 60 ᱥᱟᱞ, ᱩᱱᱠᱩ ᱠᱚᱜᱮ ᱰᱳᱱᱮᱴ ᱫᱟᱲᱮᱭᱟᱜᱼᱟ᱾ ᱟᱨ ᱯᱞᱟᱥ ᱳᱡᱚᱱ ᱨᱮᱫᱚ ᱛᱟᱦᱮᱱᱟ ᱠᱤ 50 ᱠᱤᱞᱳ ᱠᱷᱚᱱ ᱡᱩᱫᱤ ᱰᱷᱮᱨ ᱢᱮᱱᱟᱜ ᱛᱟᱵᱤᱱᱟ, ᱟᱪᱪᱷᱟ, ᱮᱱᱠᱷᱟᱱ ᱫᱚ ᱟᱹᱵᱤᱱ ᱵᱤᱱ ᱰᱳᱱᱮᱴ ᱫᱟᱲᱮᱭᱟᱜᱼᱟ᱾ ᱩᱥᱠᱮ ᱵᱟᱫ ᱢᱤᱫᱴᱤᱡ ᱴᱮᱥᱴ ᱢᱮᱱᱟᱜᱼᱟ, ᱦᱮᱢᱳᱜᱞᱳᱵᱤᱱ ᱱᱚᱰᱮ ᱠᱷᱚᱱ ᱠᱚ ᱴᱮᱥᱴᱟ, ᱠᱟᱹᱡ ᱛᱟᱞᱟᱝ ᱢᱟᱭᱟᱝ ᱠᱚ ᱚᱰᱚᱠᱟ ᱟᱨ ᱚᱱᱟ ᱫᱚ ᱚᱱᱟ ᱥᱩᱯᱟᱨ ᱥᱟᱞᱯᱷᱮᱴ ᱠᱮᱢᱤᱠᱮᱞ ᱨᱮᱠᱚ ᱪᱟᱹᱰᱩᱭᱟ᱾ ᱚᱱᱟ ᱪᱟᱹᱰᱩ ᱡᱮᱢᱚᱱ ᱞᱟᱛᱟᱨ ᱪᱟᱞᱟᱜ ᱢᱟ, ᱡᱩᱫᱤ ᱞᱟᱛᱟᱨ ᱪᱟᱞᱟᱣ ᱮᱱᱟ, ᱮᱱᱠᱷᱟᱱ ᱫᱚ ᱟᱹᱵᱤᱱ, ᱢᱟᱱᱮ, ᱴᱷᱤᱠ ᱜᱮᱭᱟ᱾ ᱰᱳᱱᱮᱴ ᱫᱟᱲᱮᱭᱟᱜᱼᱟ᱾ ᱢᱟᱱᱮ ᱰᱳᱱᱮᱴ, ᱦᱳᱭ, ᱦᱳᱭ᱾ ᱢᱟᱱᱮ ᱱᱤᱯᱷᱩᱴ, ᱟᱹᱵᱤᱱ ᱫᱚ ᱱᱤᱯᱷᱩᱴ ᱜᱮᱭᱟ᱾ ᱦᱳᱭ, ᱦᱳᱭ, ᱚᱱᱠᱟ᱾ ᱮᱱᱠᱷᱟᱱ ᱚᱱᱠᱟ ᱟᱡᱟᱨ ᱵᱮᱢᱟᱨ ᱦᱚᱲ ᱫᱚ ᱵᱟᱠᱚ ᱰᱳᱱᱮᱴ ᱫᱟᱲᱮᱭᱟᱜᱼᱟ, ᱪᱮᱫᱟᱜ ᱥᱮ ᱩᱱᱠᱩᱣᱟᱜ ᱢᱟᱭᱟᱝ ᱰᱳᱱᱮᱴ ᱠᱟᱛᱮᱫ ᱦᱚᱸ, ᱢᱟᱱᱮ, ᱚᱱᱟ ᱫᱚ ᱵᱮᱠᱟᱨ ᱜᱮᱭᱟ, ᱪᱮᱫᱟᱜ ᱥᱮ ᱚᱱᱟ ᱢᱟ ᱯᱮᱥᱮᱱᱴ ᱢᱟ ᱵᱟᱵᱚᱱ ᱪᱟᱲᱦᱟᱣ ᱫᱟᱲᱮᱭᱟᱭᱟ, ᱪᱮᱫᱟᱜ ᱥᱮ ᱚᱱᱮ ᱢᱟ ᱠᱷᱩᱫ ᱜᱮ ᱟᱡᱟᱨ ᱵᱮᱢᱟᱨ ᱩᱱᱤ ᱜᱮ ᱟᱡᱟᱨ ᱜᱮᱭᱟ᱾ ᱮᱱᱠᱷᱟᱱ ᱱᱚᱣᱟ ᱥᱟᱶ ᱥᱟᱶᱛᱮ ᱟᱨᱦᱚᱸ ᱪᱮᱫ ᱠᱚᱵᱤᱱ ᱠᱟᱹᱢᱤ ᱠᱟᱱᱟ? ᱵᱟᱥ, ᱟᱹᱞᱤᱧ ᱫᱚ ᱱᱚᱣᱟ ᱥᱚᱢᱟᱡᱽ ᱨᱮ ᱞᱟᱹᱜᱤᱫ ᱛᱮᱜᱮ ᱞᱤᱧ ᱠᱟᱹᱢᱤ ᱠᱟᱱᱟ᱾ ᱦᱮᱸ, ᱟᱨ ᱵᱚᱨᱛᱚᱢᱟᱱ ᱫᱚ ᱯᱨᱟᱭᱵᱷᱮᱴ ᱨᱮᱞᱤᱧ ᱠᱟᱹᱢᱤᱭᱟ᱾ ᱦᱮᱸ, ᱴᱟᱴᱟ ᱢᱳᱴᱚᱨᱥ ᱨᱮ᱾ ᱟᱪᱪᱷᱟ, ᱴᱟᱴᱟ ᱢᱳᱴᱚᱨᱥ ᱨᱮᱵᱤᱱ ᱠᱟᱹᱢᱤᱭᱟ᱾ ᱦᱳᱭ᱾ ᱮᱱᱠᱷᱟᱱ ᱜᱚᱢᱠᱮ, ᱱᱚᱝᱠᱟ ᱜᱮ ᱟᱹᱵᱤᱱ ᱥᱟᱶᱛᱟ ᱞᱟᱹᱜᱤᱫ, ᱢᱟᱹᱱᱢᱤ ᱞᱟᱹᱜᱤᱫ ᱱᱚᱝᱠᱟ ᱜᱮ ᱠᱟᱹᱢᱤ ᱤᱫᱤ ᱵᱤᱱ᱾ ᱟᱵᱚᱨᱮᱱ ᱢᱟᱱᱣᱟ ᱠᱚ ᱡᱟᱦᱟᱸᱭ ᱚᱥᱩᱵᱤᱫᱷᱟ ᱨᱮᱠᱚ ᱯᱟᱲᱟᱣ ᱟᱠᱟᱱᱟ, ᱩᱱᱠᱩ ᱜᱚᱲᱚ ᱮᱢᱟ ᱠᱚ ᱵᱤᱱ᱾ ᱥᱟᱶᱛᱮ ᱱᱚᱝᱠᱟ ᱜᱮ ᱟᱹᱵᱤᱱ ᱞᱮᱛᱟᱲ ᱠᱟᱹᱢᱤ ᱤᱫᱤ ᱵᱤᱱ, ᱟᱨᱦᱚᱸ ᱢᱳᱴᱤᱵᱷᱮᱴ ᱠᱚᱵᱤᱱ᱾ ᱚᱱᱟ ᱞᱟᱹᱜᱤᱫ ᱛᱮ ᱟᱹᱵᱤᱱ ᱱᱩᱱ ᱢᱟᱨᱟᱝ ᱵᱤᱱ ᱠᱟᱹᱢᱤ ᱠᱟᱱᱟ᱾ ᱱᱚᱣᱟ ᱠᱟᱹᱢᱤ ᱫᱚ ᱡᱟᱦᱟᱸ ᱚᱸᱰᱮ ᱫᱩᱨᱜᱟᱹ ᱜᱚᱢᱠᱮ ᱢᱮᱱ ᱠᱮᱜᱼᱟ, ᱢᱚᱧᱪ ᱨᱮ ᱢᱮᱱ ᱠᱮᱜᱼᱟᱭ ᱡᱮ ᱱᱚᱣᱟ ᱢᱟᱭᱟᱢ, ᱫᱩᱨᱜᱟ ᱜᱚᱢᱠᱮ ᱫᱚ ᱵᱟᱝ, ᱟᱹᱵᱤᱱ ᱜᱮᱵᱤᱱ ᱢᱮᱱ ᱠᱮᱜᱼᱟ ᱡᱮ ᱢᱟᱭᱟᱢ ᱫᱚ ᱵᱤᱜᱽᱜᱟᱱᱤ ᱠᱚ ᱱᱤᱛᱚᱜ ᱫᱷᱟᱹᱵᱤᱡ ᱛᱮ ᱵᱟᱠᱚ ᱵᱮᱱᱟᱣ ᱟᱠᱟᱫᱟ᱾ ᱵᱟᱠᱚ ᱵᱮᱱᱟᱣ ᱫᱟᱲᱮ ᱟᱠᱟᱣᱫᱟ᱾ ᱚᱱᱟᱛᱮ ᱱᱚᱣᱟ ᱫᱚ ᱰᱳᱱᱮᱴ ᱜᱮ ᱦᱩᱭᱩᱜ ᱛᱟᱵᱚᱱᱟ᱾ ᱮᱱᱠᱷᱟᱱ ᱥᱟᱱᱟᱢ ᱠᱚ ᱱᱚᱜᱼᱚᱭ ᱨᱟᱡᱮᱥ ᱵᱟᱹᱵᱩ ᱛᱟᱹᱠᱤᱱ ᱡᱟᱦᱟᱸ ᱞᱮᱠᱟ ᱠᱤᱱ ᱢᱮᱱ ᱠᱮᱜᱼᱟ, ᱡᱟᱦᱟᱸ ᱛᱤᱱᱟᱹᱜ ᱥᱣᱟᱥᱛᱷ ᱦᱚᱲ ᱢᱮᱱᱟᱜ ᱵᱚᱱᱟ, ᱱᱤᱯᱷᱩᱴ ᱦᱚᱲ ᱢᱮᱱᱟᱜ ᱵᱚᱱᱟ, ᱟᱵᱚ ᱢᱟᱭᱟᱢ ᱫᱟᱱ ᱫᱚ ᱟᱞᱚᱵᱚᱱ ᱯᱟᱹᱪᱷᱞᱟᱹᱜ ᱢᱟ, ᱢᱟᱭᱟᱢ ᱵᱚᱱ ᱫᱟᱱ ᱤᱫᱤ ᱢᱟ᱾ ᱮᱱᱠᱷᱟᱱ ᱟᱹᱰᱤ ᱟᱹᱰᱤ ᱥᱟᱨᱦᱟᱣ ᱜᱚᱢᱠᱮ᱾ ᱮᱱᱠᱷᱟᱱ ᱛᱮᱦᱮᱧ ᱫᱚ ᱤᱱᱠᱟᱹ ᱜᱮ᱾ ᱱᱚᱣᱟ ᱫᱮᱥ ᱫᱤᱥᱚᱢ ᱱᱤᱭᱩᱡᱽ ᱟᱹᱰᱤ ᱟᱹᱰᱤ ᱥᱟᱨᱦᱟᱣ ᱪᱟᱞ ᱟᱵᱤᱱ ᱠᱟᱱᱟ᱾ ᱟᱹᱞᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ, ᱯᱟᱣᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱥᱟᱨᱦᱟᱣ᱾ ᱡᱚᱦᱟᱨ᱾